ᱫᱟᱲᱮᱭᱟᱫᱟ᱾ ᱦᱮᱸ, ᱦᱟᱱᱟ ᱱᱟᱠᱷᱟ ᱨᱮᱠᱚ ᱛᱮᱱ ᱟᱠᱟᱫᱮᱭᱟ᱾ ᱵᱟᱞᱮ ᱯᱟᱥᱱᱟᱣ ᱠᱟᱱᱟ, ᱦᱟᱱᱛᱮ ᱦᱚᱸ ᱵᱩᱡᱟᱢᱟ, ᱱᱚᱛᱮ ᱦᱚᱸ ᱵᱩᱡᱟᱢᱟ᱾ ᱦᱳᱭ᱾ ᱟᱫᱚ ᱚᱱᱛᱮ ᱨᱮ ᱪᱮᱫ ᱟᱫᱚ ᱪᱮᱫ ᱠᱚᱭᱞᱟ ᱦᱟᱞᱟᱝ ᱫᱟ ᱥᱮ ᱪᱮᱫ ᱵᱟᱠᱷᱨᱟ ᱛᱮ? ᱵᱟᱝ, ᱱᱚᱣᱟ ᱵᱟᱝ, ᱡᱟᱢ ᱞᱟᱜᱟᱜ ᱜᱮ ᱪᱟᱞᱟᱣ ᱠᱟᱱ ᱛᱟᱦᱮᱱᱟ᱾ ᱡᱟᱢ ᱞᱟᱹᱜᱤᱫ ᱜᱮ? ᱦᱮᱸ, ᱡᱟᱢ ᱞᱟᱜᱟᱜ ᱜᱮ ᱪᱟᱞᱟᱣ᱾ ᱤᱥᱤᱱ ᱨᱮᱱᱟᱜ ᱜᱟᱹᱰᱤ ᱠᱟᱱ ᱜᱮᱭᱟ ᱮᱱᱛᱮ᱾ ᱟᱫᱚ ᱮᱱᱛᱮ ᱩᱱᱠᱩ ᱫᱚ ᱮᱱᱛᱮ ᱪᱮᱫ ᱠᱚ ᱥᱟᱵᱟ, ᱩᱱᱤ ᱚᱱᱠᱟᱭᱮᱱ ᱠᱷᱟᱱ ᱢᱟ ᱩᱱᱠᱩ ᱜᱮᱠᱚ ᱥᱟᱶᱦᱟ ᱵᱟᱲᱟᱭᱮᱫᱮ ᱠᱟᱱᱟ᱾ ᱩᱱᱤ ᱠᱚ ᱥᱟᱶᱦᱟᱭᱮᱫᱮ ᱠᱟᱱᱟ᱾ ᱩᱱᱤ ᱠᱚ ᱥᱟᱶᱦᱟᱭᱮᱫᱮ ᱠᱟᱱᱟ᱾ बात होगा, ईसीएल को बुला लिए, कल 10 बजे लिख के। हाँ, तो गाड़ी। इसके लिए तो आदेश देना। नहीं, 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 ऐसे बात तो कैसे होगा तो? कब तक रोकेगा, बताओ? कल 10 बजे। अभी रुकवा दिए ना बाबू, तुम लोग। वहाँ तो चालू है। ठीक है, जाओ। इधर गाड़ी बंद रहेगा। कल 10 बजे तो, कल 10 बजे तो। हाँ, गाड़ी बंद रहेगा। आया होगा, लेकिन उठाया मेहरबान थाना केस को। पता कर लो। ठीक है, कल 10 बजे, कल 10 बजे बाईं से इसको हम हटवा दे रहे हैं मशीन, ठीक है? दो को मशीन हटा देते हैं, ठीक है? सबको मशीन हटा दो। पूरा नहीं हटेगा, एगो जो काम कर रहा है, अरे जो चल रहा है वो तो चलेगा ना, जो पुराना चल रहा है। हाँ, एगो चलेगा जो चल रहा है, ये सब बंद करा दे रहे हैं हम इसको, जो तेरे रोड पे। चलो, ठीक है, लेके जाओ, जाओ, हम हटा देंगे, हटेगा, हम हटा देंगे, जाओ। ᱡᱚᱦᱟᱨ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱤᱧ ᱛᱤᱦᱤᱧ ᱤᱧ ᱦᱮᱡ ᱟᱠᱟᱱᱟ ᱱᱚᱰᱮ ᱛᱟᱞᱡᱷᱟᱹᱨᱤ ᱢᱟᱹᱣᱡᱟᱹ ᱨᱮ᱾ ᱟᱨ ᱱᱚᱜᱼᱚᱭ ᱯᱮ ᱧᱮᱞᱮᱫ ᱠᱟᱱ ᱡᱟᱦᱟᱸ ᱛᱟᱞᱡᱷᱟᱹᱨᱤ ᱢᱟᱹᱣᱡᱟᱹ ᱫᱚ ᱵᱳᱣᱟᱨᱤᱡᱳᱨ ᱯᱨᱚᱠᱷᱚᱸᱰ ᱚᱱᱛᱚᱨᱜᱚᱛ, ᱞᱟᱞᱢᱟᱹᱴᱤᱭᱟᱹ ᱛᱷᱟᱱᱟ ᱚᱱᱛᱚᱨᱜᱚᱛ ᱨᱮ, ᱚᱠᱟ ᱫᱚ ᱜᱚᱰᱰᱟ ᱡᱮᱞᱟ᱾ ᱟᱨ ᱱᱚᱜᱼᱚᱭ ᱯᱮ ᱧᱮᱞᱮᱫ ᱠᱟᱱ ᱡᱟᱦᱟᱸ ᱱᱚᱰᱮ ᱠᱚᱭᱞᱟ ᱠᱷᱟᱫᱟᱱ ᱪᱟᱞᱟᱜ ᱠᱟᱱᱟ᱾ ᱟᱨ ᱱᱚᱜᱼᱚᱭ ᱯᱮ ᱧᱮᱞᱮᱫ ᱠᱟᱱ ᱱᱚᱛᱮ ᱩᱫᱩᱜ ᱠᱚ ᱢᱮ, ᱱᱚᱜᱼᱚᱭ ᱧᱮᱞ ᱯᱮ ᱠᱚᱭᱞᱟ ᱠᱷᱟᱫᱟᱱ᱾ ᱟᱨ ᱱᱤᱛᱚᱜ ᱱᱚᱰᱮ ᱠᱚ ᱞᱟᱭᱮᱫ ᱛᱟᱦᱮᱱᱟ, ᱱᱚᱰᱮ ᱠᱚ ᱞᱟᱭᱮᱫ ᱛᱟᱦᱮᱱᱟ ᱦᱟᱱᱮ ᱜᱟᱹᱰᱤ ᱠᱚ, ᱦᱟᱱᱛᱮ ᱧᱮᱞ ᱦᱚᱪᱚ ᱠᱚᱢ, ᱜᱟᱹᱰᱤ ᱠᱚ ᱢᱮᱱᱟᱜᱼᱟ, ᱰᱟᱢᱯᱷᱟᱨ ᱠᱚ ᱞᱟᱜᱟᱣᱟ᱾ ᱟᱨ ᱱᱚᱰᱮ ᱠᱚ ᱞᱟᱭᱮᱫ ᱛᱟᱦᱮᱱᱟ᱾ ᱟᱨ ᱱᱚᱰᱮ ᱠᱚ ᱞᱟᱭᱮᱫ ᱛᱟᱦᱮᱸᱫ ᱠᱷᱟᱡ, ᱱᱤᱛᱚᱜ ᱫᱚ ᱱᱚᱰᱮ ᱟᱹᱰᱤ ᱥᱟᱸᱜᱮ ᱦᱚᱲ ᱢᱮᱱᱟᱜ ᱠᱚᱣᱟ ᱱᱚᱰᱮ, ᱟᱨ ᱱᱩᱠᱩ ᱜᱮᱠᱚ ᱵᱚᱱᱫ ᱟᱠᱟᱫᱟ᱾ ᱟᱫᱚ ᱱᱚᱣᱟ ᱪᱮᱫ ᱵᱟᱠᱷᱨᱟ ᱠᱚ ᱵᱚᱱᱫ ᱟᱠᱟᱫᱟ, ᱪᱮᱫ ᱞᱟᱹᱜᱤᱫ ᱠᱚ ᱵᱚᱱᱫ ᱟᱠᱟᱫᱟ, ᱚᱱᱟᱜᱮ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱡᱟᱦᱟᱸ ᱱᱚᱰᱮ ᱦᱚᱲ ᱢᱮᱱᱟᱜ ᱠᱚᱣᱟ, ᱱᱚᱰᱮ ᱠᱚ ᱡᱟᱢᱟᱣ ᱟᱠᱟᱱᱟ᱾ ᱟᱫᱚ ᱚᱱᱟᱜᱮ ᱱᱚᱛᱮ ᱧᱚᱜ ᱦᱤᱡᱩᱜ ᱢᱮ, ᱱᱚᱛᱮ, ᱱᱚᱰᱮ ᱦᱟᱸᱜ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱱᱚᱰᱮ ᱟᱹᱠᱷᱤᱨ ᱪᱮᱫ ᱞᱟᱹᱜᱤᱫ ᱠᱚ ᱵᱚᱱᱫ ᱠᱟᱫᱟ, ᱱᱚᱰᱮ ᱱᱤᱛ ᱦᱚᱸ ᱡᱟᱢᱟ ᱜᱮ ᱢᱮᱱᱟᱜ ᱠᱚᱣᱟ᱾ ᱛᱚ ᱫᱟ, ᱡᱚᱦᱟᱨ ᱜᱮ᱾ ᱡᱚᱦᱟᱨ᱾ ᱱᱚᱰᱮᱧ ᱧᱮᱞᱮᱫ ᱯᱮᱭᱟ, ᱟᱹᱰᱤ ᱰᱷᱮᱨ ᱦᱚᱲ ᱯᱮ ᱡᱟᱨᱣᱟ ᱟᱠᱟᱱᱟ᱾ ᱟᱨ ᱛᱤᱦᱤᱧ ᱱᱚᱜᱼᱚᱭ ᱱᱚᱣᱟ ᱠᱚᱭᱞᱟ ᱠᱷᱟᱫᱟᱱ ᱱᱚᱰᱮ ᱞᱟ ᱦᱩᱭᱩᱜ ᱠᱟᱱᱟ, ᱟᱨ ᱱᱚᱰᱮ ᱜᱮᱯᱮ ᱡᱟᱨᱣᱟ ᱟᱠᱟᱱᱟ᱾ ᱟᱹᱠᱷᱤᱨ ᱫᱚ ᱛᱤᱦᱤᱧ ᱪᱮᱫ ᱞᱟᱹᱜᱤᱫ ᱯᱮ ᱡᱟᱨᱣᱟᱭᱮᱱᱟ, ᱥᱮ ᱨᱟᱹᱡᱟᱹ ᱦᱤᱞᱳᱜ ᱱᱚᱝᱠᱟ ᱜᱮ ᱱᱚᱰᱮ ᱯᱮ ᱡᱟᱨᱣᱟ ᱠᱚᱜ ᱠᱟᱱᱟ? ᱨᱟᱹᱡᱟᱹ ᱦᱤᱞᱳᱜ ᱫᱚ ᱵᱟᱞᱮ ᱡᱟᱨᱣᱟᱜ᱾ ᱱᱚᱣᱟ ᱫᱚ ᱨᱳᱰ ᱡᱟᱢ, ᱵᱟᱹᱲᱤᱡ ᱠᱟᱫ ᱠᱚ ᱡᱟᱢᱟᱣ ᱟᱠᱟᱱᱟ᱾ ᱱᱚᱰᱮ ᱨᱳᱰ ᱠᱚ ᱵᱟᱹᱲᱤᱡ ᱟᱠᱟᱫ ᱛᱟᱯᱮᱭᱟ, ᱚᱱᱟ ᱛᱮᱯᱮ ᱡᱟᱢᱟᱣ ᱟᱠᱟᱱᱟ? ᱚᱱᱟ ᱛᱮᱞᱮ ᱡᱟᱢᱟᱣ ᱟᱠᱟᱱᱟ᱾ ᱟᱫᱚ ᱨᱳᱰ ᱫᱚ ᱚᱠᱚᱭ ᱵᱟᱹᱲᱤᱡ ᱠᱮᱫ ᱛᱟᱯᱮᱭᱟ? ᱚᱠᱚᱭ ᱵᱟᱹᱲᱤᱡ, ECL ᱠᱚ ᱵᱟᱹᱲᱤᱡ ᱠᱮᱫᱟ᱾ ECL ᱜᱮ ᱵᱟᱹᱲᱤᱡ ᱟᱠᱟᱫ ᱛᱟᱯᱮᱭᱟ? ᱟᱫᱚ ᱱᱚᱰᱮ ᱡᱟᱢᱟ ᱠᱟᱛᱮ ᱫᱚ ᱟᱫᱚ ᱪᱮᱫ ᱯᱮ ᱪᱤᱠᱟᱭᱮᱫᱟ? ᱵᱚᱞᱮ ᱪᱮᱫ, ᱵᱚᱞᱮ ᱚᱱᱟ ᱡᱟᱢᱟ ᱠᱟᱛᱮ ᱫᱚ ᱪᱮᱫ, ᱵᱚᱞᱮ ᱨᱳᱰ ᱵᱟᱠᱚ ᱵᱟᱹᱲᱤᱡᱟ ᱥᱮ ᱪᱮᱫ ᱞᱮᱠᱟ? ᱵᱚᱞᱮ ᱱᱚᱰᱮ ᱫᱚ ᱵᱚᱞᱮ ᱡᱟᱢ ᱞᱟᱹᱜᱤᱫ ᱞᱮ ᱦᱮᱡ ᱟᱠᱟᱱᱟ᱾ ᱡᱟᱢ ᱞᱟᱹᱜᱤᱫ? ᱪᱮᱫ ᱯᱮ ᱡᱟᱢ ᱫᱟ? ᱜᱟᱹᱰᱤ ᱵᱚᱞᱮ ᱞᱮ ᱨᱚᱠᱟᱣ ᱞᱟᱹᱜᱤᱫ᱾ ᱜᱟᱹᱰᱤ ᱯᱮ ᱨᱚᱠᱟᱣ ᱞᱟᱹᱜᱤᱫ? ᱦᱮᱸ᱾ ᱛᱚᱵᱮ ᱯᱮ ᱨᱚᱠᱟᱣ ᱠᱮᱫᱟ ᱜᱟᱹᱰᱤ? ᱜᱟᱹᱰᱤ ᱫᱚ ᱱᱤᱛ ᱞᱟᱦᱟ ᱛᱮᱞᱮ ᱨᱚᱠᱟᱣ ᱞᱮᱫᱟ, ᱟᱨᱦᱚᱸ ᱱᱚᱜᱼᱚᱭ ᱪᱟᱹᱞᱩᱭᱮᱱᱟ᱾ ᱟᱫᱚ ᱱᱤᱛᱚᱜ ᱟᱨᱦᱚᱸ ᱪᱟᱹᱞᱩᱭᱮᱱᱟ? ᱦᱮᱸ, ᱱᱤᱛᱚᱜ ᱚᱱᱮ ᱧᱮᱞᱚᱜ ᱠᱟᱱ ᱪᱟᱹᱞᱩᱭᱮᱱᱟ᱾ ᱞᱟᱦᱟ ᱫᱚᱞᱮ ᱵᱚᱱᱫ ᱞᱮᱫᱟ, ᱟᱨᱦᱚᱸ ᱱᱤᱛᱚᱜ ᱪᱟᱹᱞᱩᱭᱮᱱᱟ᱾ ᱟᱫᱚ ᱱᱤᱛᱚᱜ ᱫᱚ ᱪᱮᱫ ᱵᱚᱞᱮ ᱱᱚᱰᱮ ᱟᱫᱚ ᱟᱨ ᱯᱮ ᱵᱚᱱᱫᱟ ᱥᱮ ᱯᱮ ᱚᱱᱠᱟ ᱪᱟᱹᱞᱩ ᱜᱮ ᱛᱟᱦᱮᱱᱟ? ᱵᱚᱱᱫ ᱟᱞᱮ ᱱᱤᱛᱚᱜ᱾ ᱵᱚᱱᱫ ᱟᱯᱮ? ᱟᱫᱚ ᱟᱯᱮᱭᱟᱜ ᱢᱮᱱ ᱡᱚᱝ ᱫᱚ ᱪᱮᱫ ᱠᱟᱱᱟ? ᱟᱞᱮᱭᱟᱜ ᱢᱮᱱ ᱡᱚᱝ ᱫᱚ ᱠᱟᱱ ᱛᱟᱞᱮᱭᱟ, ᱟᱞᱮ ᱫᱚ ᱱᱚᱣᱟ ᱥᱠᱩᱞ ᱜᱤᱫᱽᱨᱟᱹ ᱦᱚᱸ ᱰᱮᱴ ᱠᱚ ᱦᱟᱨᱚᱱᱚᱜ ᱠᱟᱱ ᱛᱟᱞᱮᱭᱟ, ᱪᱟᱞᱟᱜ ᱡᱟᱦᱟᱸ ᱢᱮᱱ ᱨᱳᱰ ᱠᱚ ᱛᱚᱲᱟᱣ ᱠᱮᱫ ᱛᱟᱞᱮᱭᱟ, ᱚᱱᱟ ᱫᱟᱹᱵᱤ ᱠᱟᱱ ᱛᱟᱞᱮᱭᱟ ᱡᱚᱛᱚ ᱨᱮᱸᱜᱮᱡ᱾ ᱟᱫᱚ ᱠᱚ ᱢᱮᱱᱮᱫ ᱠᱟᱱᱟ ᱦᱟᱱᱠᱟ ᱛᱮ ᱢᱤᱫᱴᱮᱡ ᱨᱳᱰ ᱠᱚ ᱵᱮᱱᱟᱣ ᱚᱱᱟ ᱠᱟᱫᱟ᱾ ᱨᱳᱰ ᱫᱚ ᱱᱤᱛ ᱦᱟᱹᱵᱤᱡ ᱦᱚᱸ ᱵᱟᱝ ᱛᱮᱭᱟᱨ ᱠᱟᱱᱟ, ᱮᱭᱥᱮ ᱜᱮ ᱢᱮᱱᱟᱜᱼᱟ᱾ ᱮᱭᱥᱮ ᱜᱮ ᱵᱟᱝ ᱵᱮᱱᱟᱣ ᱠᱟᱱᱟ? ᱵᱟᱝ ᱵᱮᱱᱟᱣ ᱠᱟᱱᱟ, ᱮᱭᱥᱮ ᱠᱷᱟᱹᱞᱤ ᱜᱤᱴᱤ ᱠᱚ ᱜᱤᱰᱤ ᱟᱠᱟᱫ ᱤᱱᱠᱟ ᱜᱮ ᱢᱮᱱᱟᱜᱼᱟ᱾ ᱟᱨ ᱵᱩᱨᱩ ᱟᱲᱮ ᱟᱲᱮ ᱛᱮ᱾ ᱡᱟᱦᱟᱸ ᱱᱚᱣᱟ ᱱᱚᱰᱮ ᱦᱟᱸᱜ ᱠᱚᱭᱞᱟ ᱠᱷᱟᱫᱟᱱ ᱪᱟᱞᱟᱜ ᱠᱟᱱᱟ, ᱟᱨ ᱱᱚᱣᱟ ᱠᱚᱭᱞᱟ ᱠᱷᱟᱫᱟᱱ ᱪᱟᱞᱟᱜ ᱠᱟᱱ ᱦᱤᱥᱟᱹᱵ ᱛᱮ ᱟᱵᱮᱱ ᱱᱚᱰᱮ ᱠᱷᱚᱡ ᱮᱴᱟᱜ ᱨᱮᱠᱚ ᱵᱤᱥᱛᱷᱟᱯᱤᱛ ᱟᱠᱟᱫ ᱯᱮᱭᱟ, ᱱᱚᱝᱠᱟ ᱵᱟᱲᱟᱭ ᱠᱟᱱᱟ᱾ ᱟᱫᱚ ᱥᱟᱹᱨᱤᱜᱮ ᱮᱴᱟᱜ ᱨᱮᱠᱚ ᱵᱤᱥᱛᱷᱟᱯᱤᱛ ᱟᱠᱟᱫ ᱯᱮᱭᱟ? ᱵᱟᱝ᱾ ᱵᱟᱝ? ᱵᱟᱝ᱾ ᱵᱚᱞᱮ ᱟᱞᱮ ᱚᱸᱰᱮ ᱚᱠᱟ ᱠᱚ ᱵᱤᱥᱛᱷᱟᱯᱤᱛ, ᱚᱸᱰᱮ ᱟᱞᱮ ᱵᱟᱞᱮ ᱠᱩᱥᱤᱜ ᱠᱟᱱᱟ, ᱟᱞᱮ ᱮᱴᱟᱜ ᱞᱮ ᱚᱸᱰᱮ ᱫᱚ ᱵᱟᱯᱮ ᱠᱩᱥᱤᱜ ᱠᱟᱱᱟ? ᱚᱸᱰᱮ ᱵᱟᱞᱮ ᱠᱩᱥᱤᱜ ᱠᱟᱱᱟ᱾ ᱚᱸᱰᱮ ᱫᱚ ᱡᱚᱵᱚᱨᱡᱚᱥ ᱠᱚ ᱤᱫᱤᱭᱮᱫ ᱞᱮᱭᱟ, ᱮᱱᱛᱮ ᱟᱞᱮ ᱵᱟᱞᱮ ᱠᱩᱥᱤᱜ ᱠᱟᱱᱟ ᱠᱩᱥᱤ ᱜᱮ᱾ ᱚᱸᱰᱮ ᱫᱚ ᱵᱟᱯᱮ ᱠᱩᱥᱤᱜ ᱠᱟᱱᱟ? ᱵᱟᱞᱮ ᱠᱩᱥᱤᱜ ᱠᱟᱱᱟ᱾ ᱮᱴᱟᱜ ᱡᱚᱵᱚᱨᱡᱚᱥ ᱚᱱᱟ ᱫᱚ ᱴᱷᱮᱸᱜᱟ ᱛᱮ ᱫᱟᱞ ᱫᱟᱞ ᱛᱮᱦᱚᱸ ᱠᱚ ᱤᱫᱤᱭᱮᱫ ᱞᱮᱭᱟ᱾ ᱚᱲᱟᱜ ᱫᱩᱣᱟᱹᱨ ᱰᱮᱠᱪᱤ ᱠᱚᱠᱚ ᱚᱨ ᱩᱰᱩᱠᱮᱫ ᱛᱟᱞᱮᱭᱟ ᱟᱨ ᱠᱚ ᱢᱮᱱᱫᱟ ᱡᱮ ᱪᱟᱞᱟᱜ ᱯᱮ᱾ ᱪᱮᱫ ᱞᱮ ᱪᱤᱠᱟᱹᱭᱟ? ᱵᱚᱞᱮ ᱚᱲᱟᱜ ᱨᱮᱭᱟᱜ ᱡᱟᱭᱜᱟ ᱦᱚᱸ ᱵᱟᱞᱮ, ᱯᱚᱭᱥᱟ ᱦᱚᱸ ᱵᱟᱞᱮ ᱧᱟᱢ ᱠᱟᱫᱟ, ᱪᱮᱫ ᱞᱮ ᱪᱤᱠᱟᱹᱭᱟ? ᱵᱟᱯᱮ ᱧᱟᱢ ᱠᱟᱫᱟ? ᱵᱟᱝ᱾ ᱟᱨ ᱱᱚᱣᱟ ᱵᱟᱠᱷᱨᱟ ᱢᱟ, ᱡᱟᱦᱟᱸ ᱱᱚᱣᱟ, ᱚᱠᱟ ᱱᱚᱣᱟ ᱡᱟᱹᱢᱤᱱ ᱪᱟᱞᱟᱣ ᱠᱟᱱᱟ, ᱟᱫᱚ ᱱᱚᱣᱟ ᱵᱟᱠᱷᱨᱟ ᱢᱟ ᱟᱯᱮ ᱱᱩᱠᱨᱤ ᱠᱚ ᱮᱢᱟ ᱯᱮ ᱠᱟᱱ? ᱱᱩᱠᱨᱤ ᱫᱚ ᱟᱪᱪᱷᱟ, ᱡᱟᱭᱜᱟ ᱢᱮᱱᱟᱜᱼᱟ, ᱵᱚᱞᱮ ᱢᱮᱱ ᱱᱩᱠᱨᱤ ᱪᱮᱫ ᱞᱮ ᱪᱤᱠᱟᱹᱭᱟ? ᱱᱩᱠᱨᱤ ᱵᱟᱯᱮ ᱧᱟᱢ ᱠᱟᱫᱟ ᱥᱮ ᱪᱮᱫ ᱞᱮᱠᱟ? ᱦᱮᱸ? ᱵᱚᱞᱮ ᱚᱠᱟ ᱱᱩᱠᱨᱤ ᱨᱮᱭᱟᱜ ᱠᱟᱱᱟ, ᱚᱸᱰᱮ ᱵᱟᱝ ᱠᱩᱞᱟᱹᱜ ᱠᱟᱱ ᱛᱟᱞᱮᱭᱟ ᱡᱟᱭᱜᱟ, ᱛᱟᱦᱞᱮ ᱟᱞᱮ ᱵᱟᱫ ᱵᱟᱹᱠᱤ ᱦᱚᱲ ᱞᱮ ᱪᱮᱫ ᱞᱮ ᱪᱤᱠᱟᱹᱭᱟ? ᱨᱳᱡᱽᱜᱟᱨ ᱞᱮ ᱧᱟᱢᱟ ᱥᱮ ᱵᱟᱞᱮ ᱧᱟᱢᱟ? ᱚ, ᱡᱚᱛᱚ ᱦᱚᱲ ᱫᱚ ᱱᱩᱠᱨᱤ ᱫᱚ ᱵᱟᱠᱚ ᱮᱢ ᱠᱟᱜ ᱯᱮᱭᱟ? ᱵᱟᱠᱚ ᱮᱢ ᱠᱟᱜ ᱞᱮᱭᱟ᱾ ᱟᱫᱚ ᱟᱯᱮᱭᱟᱜ ᱱᱤᱛᱚᱜ ᱵᱚᱞᱮ ᱢᱮᱱ ᱡᱚᱝ ᱪᱮᱫ ᱠᱟᱱ ᱛᱟᱯᱮᱭᱟ? ᱟᱯᱮᱭᱟᱜ ᱢᱟᱝ ᱵᱚᱞᱮ ᱪᱮᱫ ᱛᱟᱦᱮᱱᱟ? ᱟᱞᱮ ᱫᱚ ᱤᱭᱟᱹ ᱞᱮ ᱠᱷᱚᱡᱚᱜ ᱠᱟᱱᱟ, ᱨᱳᱡᱽᱜᱟᱨ᱾ ᱨᱳᱡᱽᱜᱟᱨ᱾ ᱦᱮᱸ, ᱨᱳᱡᱽᱜᱟᱨ ᱞᱮ ᱠᱷᱚᱡᱚᱜ ᱠᱟᱱᱟ, ᱮᱱᱛᱮ ᱵᱟᱝ ᱠᱩᱞᱟᱹᱜ ᱠᱟᱱ ᱛᱟᱞᱮᱭᱟ ᱡᱟᱭᱜᱟ ᱱᱩᱠᱨᱤ ᱞᱟᱹᱜᱤᱫ᱾ ᱟᱨ ᱢᱤᱫᱴᱮᱡ ᱚᱲᱟᱜ ᱞᱟᱹᱜᱤᱫ ᱚᱠᱟ ᱞᱮ ᱢᱮᱱᱮᱫ ᱠᱟᱱ ᱚᱸᱰᱮ᱾ ᱟᱯᱮ ᱫᱚ ᱚᱠᱟ ᱨᱮᱯᱮ ᱢᱮᱱ ᱦᱚᱪᱚᱭᱮᱫᱟ? ᱟᱞᱮ ᱫᱚᱞᱮ ᱢᱮᱱ ᱦᱚᱪᱚ ᱠᱚᱣᱟ ᱛᱮᱞᱜᱟᱸᱣ᱾ ᱟᱯᱮ ᱫᱚ ᱛᱮᱞᱜᱟᱸᱣᱟ᱾ ᱦᱮᱸ᱾ ᱟᱨ ᱡᱟᱦᱟᱸ ᱟᱯᱮ ᱠᱚ ᱱᱤᱛᱚᱜ ᱯᱮ ᱤᱫᱤᱭᱮᱫ, ᱚᱠᱟ ᱵᱟᱯᱮ ᱠᱩᱥᱤᱭᱟᱜ ᱠᱟᱱ, ᱚᱸᱰᱮ ᱫᱚ ᱚᱠᱟ ᱨᱮ ᱠᱟᱱᱟ? ᱚᱸᱰᱮ ᱫᱚ ᱠᱟᱱᱟ ᱠᱟᱹᱫᱩ ᱴᱚᱞᱟ᱾ ᱠᱟᱹᱫᱩ ᱴᱚᱞᱟ᱾ ᱦᱮᱸ᱾ ᱟᱨ ᱚᱸᱰᱮ ᱫᱚ ᱟᱯᱮ ᱵᱟᱯᱮ ᱠᱩᱥᱤᱭᱟᱜ ᱠᱟᱱᱟ? ᱟᱞᱮ ᱵᱟᱞᱮ ᱠᱩᱥᱤᱭᱟᱜ ᱠᱟᱱᱟ᱾ ᱟᱨ ᱱᱚᱜᱼᱚ ᱱᱚᱝᱠᱟ, ᱱᱩᱭ, ᱟᱢᱟᱜ ᱩᱯᱨᱩᱢᱮᱢ ᱞᱟᱹᱭ ᱞᱮᱠᱷᱟᱡ ᱟᱹᱰᱤ ᱢᱚᱡᱽ᱾ ᱪᱮᱫ? ᱟᱢᱟᱜ ᱩᱯᱨᱩᱢ? ᱩᱯᱨᱩᱢ, ᱤᱧᱟᱹᱜ ᱧᱩᱛᱩᱢ? ᱦᱮᱸ᱾ ᱧᱩᱛᱩᱢ ᱤᱧᱟᱹᱜ ᱠᱟᱱᱟ ᱥᱤᱨᱤᱞᱟ ᱥᱚᱨᱮᱱ᱾ ᱥᱤᱨᱤᱞᱟ ᱥᱚᱨᱮᱱ᱾ ᱦᱮᱸ᱾ ᱟᱛᱳ ᱫᱚ ᱛᱟᱞᱡᱷᱟᱹᱨᱤ᱾ ᱛᱟᱞᱡᱷᱟᱹᱨᱤ᱾ ᱱᱩᱭ ᱴᱷᱮᱡ ᱠᱷᱚᱱ ᱵᱚᱱ ᱟᱸᱡᱚᱢ ᱠᱮᱫᱟ᱾ ᱟᱨ ᱱᱚᱰᱮ ᱱᱟᱦᱟᱜ ᱟᱨᱦᱚᱸ ᱱᱩᱠᱩ ᱜᱚᱜᱚ ᱛᱟᱠᱚ ᱢᱮᱱᱟᱜ ᱠᱚᱣᱟ, ᱟᱨ ᱱᱩᱠᱩ ᱴᱷᱮᱡ ᱠᱷᱚᱱ ᱜᱮ ᱢᱤᱫ ᱵᱟᱨ ᱠᱟᱛᱷᱟ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱟᱪᱪᱷᱟ, ᱱᱚᱰᱮ ᱫᱚ ᱱᱚᱣᱟ ᱠᱚᱭᱞᱟ ᱠᱷᱟᱫᱟᱱ ᱫᱚ ᱛᱤᱱᱟᱹᱜ ᱫᱤᱱ ᱠᱷᱚᱡ ᱪᱟᱹᱞᱩ ᱠᱟᱱᱟ? ᱪᱟᱹᱞᱩ ᱠᱟᱱᱟ ᱟᱭᱢᱟ ᱫᱤᱱ ᱠᱷᱚᱡ ᱜᱮ᱾ ᱟᱹᱰᱤ ᱫᱤᱱ ᱠᱷᱚᱡ ᱜᱮ? ᱦᱮᱸ, ᱟᱭᱢᱟ ᱫᱤᱱ ᱠᱷᱚᱡ ᱜᱮ᱾ ᱛᱤᱱᱟᱹᱜ ᱫᱤᱱ ᱜᱟᱱ ᱦᱩᱭᱱᱟ, ᱛᱤᱱᱟᱹᱜ ᱥᱟᱞ ᱜᱟᱱ? ᱤᱧ ᱢᱟ ᱮᱱᱛᱮᱫ ᱵᱟᱹᱧ, ᱱᱟᱣᱟ ᱜᱮᱛᱮᱧ ᱵᱟᱹᱧ ᱵᱟᱲᱟᱭ ᱠᱟᱱ ᱛᱤᱱᱟᱹᱜ ᱥᱟᱞ ᱜᱟᱱ᱾ 10 ᱥᱟᱞ ᱜᱟᱱ᱾ 10 ᱥᱟᱞ ᱜᱟᱱ ᱦᱩᱭᱱᱟ᱾ ᱦᱮᱸ, ᱛᱚ ᱦᱟᱱᱛᱮ ᱨᱮᱢᱟ ᱛᱟᱦᱮᱸ ᱠᱟᱱ ᱜᱮ᱾ ᱟᱫᱚ ᱟᱵᱚᱣᱟᱜ ᱵᱟᱹᱭᱦᱟᱹᱲ ᱞᱟ ᱠᱟᱛᱮ ᱦᱮᱸ, ᱵᱚᱞᱮ ᱱᱤᱭᱟᱹ ᱵᱟᱹᱭᱦᱟᱹᱲ ᱫᱚ ᱡᱟᱹᱱᱤᱡ, ᱦᱮᱸ, ᱟᱯᱮᱭᱟᱜ ᱢᱟᱹᱣᱡᱟᱹ ᱫᱚ ᱵᱚᱞᱮ 2 ᱥᱟᱞ ᱡᱟᱹᱱᱤᱡ 2 ᱥᱟᱞ ᱦᱩᱭᱩᱜ ᱠᱟᱱᱟ, ᱦᱮᱸ᱾ ᱦᱩᱭᱩᱜ ᱠᱟᱱᱟ, ᱦᱮᱸ᱾ ᱟᱫᱚ 2 ᱥᱟᱞ ᱟᱱᱫᱚᱨ ᱨᱮ ᱟᱯᱮ ᱫᱚ ᱱᱩᱠᱨᱤ ᱠᱚᱯᱮ ᱧᱟᱢ ᱠᱟᱜᱼᱟ ᱥᱮ ᱪᱮᱫ ᱞᱮᱠᱟ? ᱵᱟᱞᱮ ᱧᱟᱢ ᱠᱟᱫᱟ᱾ ᱵᱟᱯᱮ ᱧᱟᱢ ᱠᱟᱜᱼᱟ? ᱵᱟᱝ, ᱵᱟᱞᱮ ᱧᱟᱢ ᱠᱟᱫᱟ᱾ ᱪᱮᱫ ᱛᱚᱵᱮ ᱟᱯᱮᱭᱟᱜ ᱡᱟᱭᱜᱟ ᱡᱚᱢᱤ ᱫᱚ ᱡᱚᱛᱚ ᱪᱟᱵᱟᱭᱮᱱᱟ ᱥᱮ ᱛᱤᱱᱟᱹᱜ ᱜᱟᱱ ᱥᱟᱨᱮᱡ ᱪᱟᱵᱟᱭᱮᱱ ᱛᱟᱞᱮᱭᱟ᱾ ᱪᱟᱵᱟ ᱩᱛᱟᱹᱨ? ᱪᱟᱵᱟ ᱩᱛᱟᱹᱨᱮᱱ ᱛᱟᱞᱮᱭᱟ᱾ ᱡᱚᱛᱚ ᱪᱟᱵᱟ ᱩᱛᱟᱹᱨ? ᱦᱮᱸ, ᱡᱚᱛᱚ ᱪᱟᱵᱟᱭᱮᱱ ᱛᱟᱞᱮᱭᱟ᱾ ᱟᱫᱚ ᱱᱩᱠᱨᱤ ᱦᱚᱸ ᱵᱟᱯᱮ ᱧᱟᱢ ᱠᱟᱫᱟ? ᱵᱟᱝ, ᱵᱟᱞᱮ ᱧᱟᱢ ᱠᱟᱫᱟ᱾ ᱟᱪᱪᱷᱟ, ᱱᱚᱣᱟ ᱵᱟᱠᱷᱨᱟ ᱛᱮ ᱡᱟᱦᱟᱱᱟᱜ ᱪᱮᱫ ᱠᱚᱯᱮ ᱧᱟᱢ ᱠᱟᱜᱼᱟ ᱥᱮ ᱵᱟᱯᱮ ᱧᱟᱢ ᱠᱟᱜᱼᱟ? ᱧᱟᱢ ᱫᱚ ᱪᱮᱫ ᱦᱚᱸ ᱵᱟᱞᱮ ᱧᱟᱢ ᱠᱟᱫᱟ᱾ ᱱᱤᱛ ᱦᱟᱹᱵᱤᱡ ᱪᱮᱫ ᱦᱚᱸ ᱵᱟᱝ? ᱪᱮᱫ ᱦᱚᱸ ᱵᱟᱞᱮ ᱧᱟᱢ ᱠᱟᱫᱟ᱾ ᱟᱨ 2 ᱥᱟᱞ ᱠᱷᱚᱡ ᱡᱟᱹᱱᱤᱡ ᱵᱟᱯᱮ ᱪᱟᱥ ᱠᱟᱱᱟ? ᱪᱟᱥ ᱜᱮ ᱵᱟᱞᱮ ᱪᱟᱥ ᱟᱠᱟᱱᱟ᱾ ᱵᱟᱯᱮ ᱪᱟᱥ᱾ ᱦᱮᱸ, ᱡᱟᱭᱜᱟ ᱜᱮ ᱵᱟᱹᱱᱩᱜ ᱠᱷᱟᱡ ᱫᱚ ᱚᱠᱟ ᱨᱮᱞᱮ ᱪᱟᱥᱚᱜᱼᱟ? ᱦᱮᱸ, ᱦᱮᱸ᱾ ᱟᱫᱚ ᱛᱚᱵᱮ ᱪᱮᱫ ᱠᱚ ᱛᱚᱵᱮ ᱯᱮ ᱠᱟᱹᱢᱤ ᱵᱟᱲᱟᱭᱮᱫ ᱠᱟᱱᱟ? ᱪᱮᱫ ᱞᱮ ᱠᱟᱹᱢᱤᱭᱟ? ᱚᱱᱮ ᱠᱚᱭᱞᱟ ᱞᱮ ᱦᱟᱞᱟᱝ ᱫᱟ, ᱚᱱᱟ ᱦᱚᱸ ᱠᱚ ᱞᱟᱜᱟ ᱞᱮᱭᱟ, ᱵᱟᱠᱚ ᱦᱟᱞᱟᱝ ᱦᱚᱪᱚᱣᱟᱞᱮᱭᱟ᱾ ᱢᱤᱫ ᱫᱚᱢ ᱵᱟᱨ ᱫᱚᱢ ᱞᱮ ᱟᱹᱜᱩᱭᱟ ᱟᱨ ᱚᱱᱟ ᱠᱷᱚᱡ ᱠᱚ ᱞᱟᱜᱟ ᱞᱮᱭᱟ ᱠᱚ, ᱵᱟᱠᱚ ᱦᱟᱞᱟᱝ ᱦᱚᱪᱚᱣᱟᱞᱮᱭᱟ᱾ ᱟᱫᱚ ᱢᱤᱫ ᱫᱚᱢ ᱵᱟᱨ ᱫᱚᱢ ᱛᱮᱫᱚ ᱪᱮᱫ ᱯᱚᱭᱥᱟ ᱦᱩᱭᱩᱜ ᱛᱟᱞᱮᱭᱟ? ᱦᱮᱸ? ᱟᱨ ᱢᱤᱫ ᱚᱲᱟᱜ ᱜᱤᱫᱽᱨᱟᱹ ᱛᱟᱞᱮ, ᱟᱨᱦᱚᱸ ᱞᱮ ᱯᱟᱲᱦᱟᱜ ᱠᱟᱱ ᱛᱟᱞᱮᱭᱟ ᱠᱚ, ᱟᱨᱦᱚᱸ ᱢᱤᱫ ᱢᱟᱞᱮ ᱠᱤᱨᱤᱧ ᱡᱚᱢ ᱮᱫᱟᱞᱮ᱾ ᱥᱟᱱᱟᱢᱟᱜ, ᱥᱚᱨᱚᱯ ᱥᱟᱵᱚᱱ, ᱟᱨᱦᱚᱸ ᱢᱤᱫ ᱢᱟ ᱫᱟᱜ ᱦᱚᱸ ᱵᱟᱠᱚ ᱟᱹᱜᱩᱣᱟᱞᱮᱭᱟ᱾ ᱫᱟᱜ ᱦᱚᱸ ᱵᱟᱠᱚ ᱟᱹᱜᱩ ᱫᱟᱜ ᱦᱚᱸ ᱵᱟᱠᱚ ᱟᱹᱜᱩᱣᱟᱞᱮᱭᱟ᱾ ᱥᱟᱱᱟᱢᱟᱜ ᱮᱱᱛᱮ ᱵᱩᱞᱩᱝ, ᱥᱩᱱᱩᱢ, ᱪᱮᱫ ᱦᱚᱸ ᱵᱟᱠᱚ ᱟᱹᱜᱩᱣᱟᱞᱮᱭᱟ᱾ ᱪᱟᱣᱞᱮ, ᱥᱟᱱᱟᱢᱟᱜ ᱠᱤᱨᱤᱧ ᱦᱩᱭᱩᱜ ᱠᱟᱱᱟ᱾ ᱟᱨ ᱚᱱᱟ ᱨᱮ ᱱᱤᱛᱚᱜ ᱚᱲᱟᱜ ᱦᱚᱸᱠᱚ ᱨᱟᱹᱯᱩᱫ ᱮᱫᱟ, ᱟᱨ ᱯᱟᱭᱥᱟ ᱦᱚᱸ ᱦᱮᱸ, ᱟᱨ ᱵᱮᱵᱩᱡᱷᱟᱹᱣ ᱚᱲᱟᱜ ᱦᱚᱸᱠᱚ ᱨᱟᱹᱯᱩᱫ ᱮᱫᱟ, ᱟᱨ ᱯᱟᱭᱥᱟ ᱦᱚᱸ ᱚᱲᱟᱜ ᱨᱮᱱᱟᱜ ᱦᱚᱸ ᱵᱟᱞᱮ ᱧᱟᱢ ᱠᱟᱫᱟ, ᱟᱨ ᱠᱚ ᱨᱟᱹᱯᱩᱫ ᱮᱫ ᱛᱟᱞᱮᱭᱟ᱾ ᱟᱨ ᱦᱟᱸᱰᱮ ᱫᱚ ᱫᱟᱨᱮ ᱵᱩᱴᱟᱹ ᱨᱮᱠᱚ ᱤᱫᱤ ᱠᱟᱞᱮ ᱠᱟᱱᱟ᱾ ᱫᱟᱨᱮ ᱵᱩᱴᱟᱹ ᱨᱮ? ᱫᱟᱨᱮ ᱵᱩᱴᱟᱹ ᱨᱮ᱾ ᱟᱫᱚ ᱚᱲᱟᱜ ᱞᱟᱹᱜᱤᱫ ᱦᱚᱸ ᱢᱮᱱᱮᱫ ᱠᱟᱱ ᱠᱚ ᱯᱟᱭᱥᱟ ᱧᱟᱢᱚᱜ ᱠᱟᱱᱟ, ᱟᱫᱚ ᱵᱟᱯᱮ ᱧᱟᱢ ᱠᱟᱜᱼᱟ? ᱟᱫᱚ ᱵᱟᱞᱮ ᱧᱟᱢ ᱠᱟᱫᱟ᱾ ᱵᱟᱯᱮ ᱧᱟᱢ ᱠᱟᱫᱟ? ᱦᱮᱸ, ᱨᱟᱹᱯᱩᱫ ᱪᱟᱵᱟᱭ ᱯᱮ, ᱟᱫᱚᱞᱮ ᱮᱢᱟ ᱯᱮᱭᱟ᱾ ᱨᱟᱹᱯᱩᱫ ᱪᱟᱵᱟ ᱠᱟᱛᱮ ᱠᱚ ᱮᱢᱚᱜᱼᱟ? ᱦᱮᱸ᱾ ᱟᱫᱚ ᱱᱚᱣᱟ ᱛᱚᱵᱮ ᱟᱯᱮ ᱱᱤᱛᱚᱜ ᱱᱩᱱᱟᱹᱜ ᱟᱹᱰᱤ ᱦᱟᱨᱚᱱᱮᱢ ᱞᱟᱹᱭᱫᱟ, ᱟᱨ ᱚᱲᱟᱜ ᱫᱚ ᱱᱚᱜᱼᱚᱭ ᱠᱚ ᱵᱟᱹᱲᱤᱡ ᱪᱟᱵᱟ ᱠᱮᱫ ᱛᱟᱯᱮᱭᱟ? ᱦᱮᱸ, ᱵᱟᱹᱲᱤᱡ ᱮᱫ ᱛᱟᱞᱮᱭᱟ ᱠᱚ, ᱟᱨ ᱢᱟ ᱩᱱᱠᱩ ᱚᱱᱛᱮ ᱵᱟᱹᱲᱤᱡ ᱛᱮᱜᱮ ᱦᱩᱭᱩᱜ ᱠᱟᱱᱟ ᱚᱱᱛᱮ, ᱟᱨ ᱢᱟ ᱵᱟᱠᱚ ᱮᱢᱟ ᱞᱮ ᱠᱟᱱ ᱯᱚᱭᱥᱟ ᱢᱟ᱾ ᱟᱪᱪᱷᱟ ᱫᱤᱫᱤ, ᱢᱤᱫᱴᱟᱝ ᱟᱨᱦᱚᱸ ᱜᱷᱚᱴᱚᱱᱟᱧ ᱟᱸᱡᱚᱢ ᱟᱠᱟᱫᱟ, ᱡᱟᱦᱟᱸ ᱢᱤᱫᱴᱮᱡ ᱠᱚ ᱢᱮᱱᱫᱟ ᱚᱠᱟ ᱨᱮᱠᱚ ᱛᱮᱱ ᱟᱠᱟᱫᱮᱭᱟ, ᱥᱟᱹᱨᱤ ᱠᱟᱱ ᱜᱮᱭᱟ? ᱦᱮᱸ, ᱥᱟᱹᱨᱤ ᱠᱟᱱ ᱜᱮᱭᱟ᱾ ᱦᱮᱸ, ᱜᱟᱹᱰᱤ ᱮᱥᱮᱫ ᱡᱚᱠᱷᱟᱡ ᱜᱮ, ᱡᱟᱢ ᱡᱚᱠᱷᱟᱡ ᱜᱮᱠᱚ ᱤᱭᱟᱹ ᱟᱠᱟᱫᱮᱭᱟ᱾ ᱡᱟᱢ ᱡᱚᱠᱷᱮᱡ ᱠᱚ ᱛᱮᱱ ᱟᱠᱟᱫᱮᱭᱟ? ᱛᱮᱱ ᱟᱠᱟᱫᱮᱭᱟ ᱠᱚ᱾ ᱟᱫᱚ ᱛᱤᱱᱟᱹᱜ ᱦᱟᱹᱨᱤᱡ ᱩᱱᱤ ᱫᱚᱭ ᱪᱤᱠᱟᱣ ᱠᱟᱱᱟ? ᱛᱤᱱᱟᱹᱜ ᱦᱟᱹᱨᱤᱡ ᱮ ᱪᱤᱠᱟᱣ ᱠᱟᱱᱟ, ᱟᱞᱮ ᱢᱟ ᱵᱟᱞᱮ ᱛᱤᱭᱟᱹᱜ ᱞᱮᱫᱮᱭᱟ, ᱤᱫᱤ ᱛᱤᱵᱟᱜ ᱠᱮᱫᱮᱭᱟ ᱠᱚ᱾ ᱤᱫᱤ ᱠᱮᱫᱮᱭᱟ ᱠᱚ? ᱦᱮᱸ, ᱚᱠᱟ ᱛᱮᱠᱚ ᱤᱫᱤ ᱠᱮᱫᱮᱭᱟ? ᱵᱷᱟᱜᱚᱞᱯᱩᱨ ᱠᱚ ᱤᱫᱤ ᱠᱮᱫᱮᱭᱟ᱾ ᱵᱷᱟᱜᱚᱞᱯᱩᱨ? ᱦᱮᱸ᱾ ᱨᱟᱱ ᱦᱚᱪᱚ? ᱦᱮᱸ, ᱨᱟᱱ ᱦᱚᱪᱚ, ᱜᱳᱰᱰᱟ ᱠᱚ ᱤᱫᱤ ᱞᱮᱫᱮᱭᱟ, ᱜᱳᱰᱰᱟ ᱠᱷᱚᱡ ᱡᱟᱹᱱᱤᱡ ᱵᱟᱠᱚ ᱫᱚᱦᱚ ᱞᱮᱫᱮᱭᱟ, ᱟᱫᱚ ᱵᱷᱟᱜᱚᱞᱯᱩᱨ ᱠᱚ ᱤᱫᱤ ᱠᱮᱫᱮᱭᱟ᱾ ᱵᱷᱟᱜᱚᱞᱯᱩᱨ ᱠᱚ ᱤᱫᱤ ᱠᱮᱫᱮᱭᱟ᱾ ᱟᱫᱚ ᱩᱱᱤ ᱫᱚ ᱱᱚᱰᱮ ᱛᱟᱞᱡᱷᱟᱹᱨᱤ ᱨᱮᱱ ᱠᱟᱱ ᱜᱮᱭᱟᱭ? ᱦᱮᱸ, ᱛᱟᱞᱡᱷᱟᱹᱨᱤ ᱨᱮᱱ ᱠᱟᱱ ᱜᱮᱭᱟᱭ᱾ ᱟᱫᱚ ᱪᱟᱞᱟᱣ ᱞᱮᱱ ᱜᱮᱭᱟᱞᱮ ᱵᱚᱞᱮ ᱧᱮᱧᱮᱞ, ᱟᱫᱚ ᱵᱟᱞᱮ ᱛᱤᱭᱟᱹᱜ ᱞᱮᱫᱮᱭᱟ᱾ ᱦᱮᱸ, ᱵᱟᱞᱮ ᱛᱤᱭᱟᱹᱜ ᱞᱮᱫᱮᱭᱟ, ᱤᱫᱤ ᱛᱤᱵᱟᱜ ᱠᱮᱫᱮᱭᱟ᱾ ᱯᱮ ᱴᱚᱞᱟ ᱢᱮᱱᱟᱜᱼᱟ᱾ ᱟᱫᱚ ᱚᱱᱟ ᱫᱚ ᱱᱩᱠᱩ ᱱᱚᱣᱟ ᱪᱮᱫ ᱜᱟᱹᱰᱤ ᱛᱮᱠᱚ ᱤᱭᱟᱹ ᱠᱮᱫᱮᱭᱟ? ᱚᱱᱮ ᱪᱮᱫ ᱜᱟᱹᱰᱤ ᱠᱚ ᱢᱮᱛᱟᱜᱼᱟ, ᱚᱱᱮ ᱤᱭᱟᱹ, ᱚᱱᱠᱟ ᱪᱮᱝ ᱵᱟᱞᱟ, ᱚᱱᱮ ᱚᱱᱠᱟ ᱴᱷᱮᱞᱟ ᱵᱟᱞᱟ ᱜᱟᱹᱰᱤ, ᱦᱟᱝ? ᱪᱮᱫ ᱜᱟᱹᱰᱤ ᱪᱚ? ᱦᱟᱱᱟ ᱱᱟᱠᱷᱟ ᱨᱮ ᱮᱱᱛᱮ ᱩᱱᱟᱹᱜ ᱫᱚ ᱵᱟᱞᱮ ᱤᱭᱟᱹ ᱫᱟᱲᱮᱭᱟᱫᱟ᱾ ᱦᱮᱸ, ᱦᱟᱱᱟ ᱱᱟᱠᱷᱟ ᱨᱮᱠᱚ ᱛᱮᱱ ᱟᱠᱟᱫᱮᱭᱟ᱾ ᱵᱟᱞᱮ ᱯᱟᱥᱱᱟᱣ ᱠᱟᱱᱟ, ᱦᱟᱱᱛᱮ ᱦᱚᱸ ᱵᱩᱡᱟᱢᱟ, ᱱᱚᱛᱮ ᱦᱚᱸ ᱵᱩᱡᱟᱢᱟ᱾ ᱦᱳᱭ᱾ ᱟᱫᱚ ᱚᱱᱛᱮ ᱨᱮ ᱪᱮᱫ ᱟᱫᱚ ᱪᱮᱫ ᱠᱚᱭᱞᱟ ᱦᱮᱞᱟᱝ ᱫᱟ ᱥᱮ ᱪᱮᱫ ᱵᱟᱠᱷᱨᱟ ᱛᱮ? ᱵᱟᱝ, ᱱᱚᱣᱟ ᱵᱟᱝ, ᱡᱟᱢ ᱞᱟᱜᱟᱜ ᱜᱮ ᱪᱟᱞᱟᱣ ᱠᱟᱱ ᱛᱟᱦᱮᱱᱟ᱾ ᱡᱟᱢ ᱞᱟᱹᱜᱤᱫ ᱜᱮ? ᱡᱟᱢ ᱞᱟᱜᱟᱜ ᱜᱮ᱾ ᱜᱟᱹᱰᱤ ᱯᱮ ᱡᱟᱢᱮᱫ ᱠᱟᱱ? ᱦᱮᱸ, ᱦᱳᱭ᱾ ᱟᱫᱚ ᱚᱱᱟ ᱞᱟᱹᱜᱤᱫ ᱜᱮᱯᱮ ᱪᱟᱞᱟᱣ? ᱦᱮᱸ, ᱦᱟᱱᱛᱮ ᱦᱚᱸ ᱢᱮᱱᱟᱜᱼᱟ ᱛᱷᱚᱨ, ᱟᱫᱚ ᱟᱫᱚᱢ ᱦᱚᱲ ᱫᱚ ᱦᱟᱱᱛᱮ, ᱟᱫᱚᱢ ᱦᱚᱲ ᱫᱚ ᱱᱚᱛᱮ᱾ ᱟᱫᱚ ᱩᱱᱤ ᱫᱚ ᱟᱡ ᱢᱚᱛᱚᱭ ᱛᱟᱦᱮᱸ ᱠᱟᱱ ᱥᱮ? ᱵᱟᱝ, ᱢᱮᱱᱟᱜ, ᱛᱟᱦᱮᱸ ᱠᱟᱱ ᱜᱮᱭᱟ᱾ ᱛᱟᱦᱮᱸ ᱠᱟᱱ ᱜᱮᱭᱟ ᱠᱚ᱾ ᱦᱮᱸ, ᱛᱟᱦᱮᱸ ᱠᱟᱱ ᱜᱮᱭᱟ᱾ ᱟᱫᱚ ᱛᱚ ᱚᱱᱟ ᱜᱟᱹᱰᱤ ᱵᱟᱯᱮ ᱥᱟᱵ ᱞᱮᱫᱟ ᱥᱮ ᱪᱮᱫ ᱞᱮᱠᱟ ᱵᱟᱠᱚ ᱥᱟᱵ ᱞᱮᱫᱟ? ᱥᱟᱵ ᱫᱚ ᱮᱱᱛᱮ ᱵᱟᱠᱚ ᱥᱟᱵ ᱟᱠᱟᱫᱟ᱾ ᱵᱟᱠᱚ ᱥᱟᱵ᱾ ᱵᱟᱠᱚ ᱥᱟᱵ ᱟᱠᱟᱫᱟ᱾ ᱤᱥᱤ ᱨᱮᱱᱟᱜ ᱜᱟᱹᱰᱤ ᱠᱟᱱ ᱜᱮᱭᱟ ᱮᱱᱛᱮ᱾ ᱟᱫᱚ ᱮᱱᱛᱮ ᱩᱱᱠᱩ ᱫᱚ ᱮᱱᱛᱮ ᱪᱮᱫ ᱠᱚ ᱥᱟᱵᱟ, ᱩᱱᱤ ᱚᱱᱠᱟᱭᱮᱱ ᱠᱷᱟᱱ ᱢᱟ ᱩᱱᱠᱩ ᱜᱮᱠᱚ ᱥᱟᱶᱦᱟ ᱵᱟᱲᱟᱭᱮᱫᱮ ᱠᱟᱱᱟ᱾ ᱩᱱᱤ ᱠᱚ ᱥᱟᱶᱦᱟ ᱤᱫᱤ ᱠᱟᱱᱟ᱾ ᱩᱱᱤ ᱠᱚ ᱥᱟᱶᱦᱟ ᱤᱫᱤ ᱠᱟᱱᱟ᱾ ᱦᱮᱸ, ᱦᱳᱭ᱾ ᱟᱫᱚ ᱩᱱᱤ ᱞᱟᱹᱜᱤᱫ ᱛᱮ ᱡᱟᱦᱟᱱ ᱨᱟᱱ ᱦᱚᱪᱚ ᱞᱟᱹᱜᱤᱫ ᱠᱷᱚᱨᱪᱟ ᱠᱚ ᱮᱢᱚᱜ ᱠᱟᱱᱟ? ᱨᱟᱱ ᱠᱷᱚᱨᱪᱟ ᱫᱚ ᱵᱟᱝ ᱵᱟᱰᱟᱭ ᱠᱟᱱᱟ ᱮᱱᱛᱮ ᱱᱤᱛ ᱫᱷᱟᱹᱨᱤᱡ ᱫᱚ᱾ ᱟᱫᱚ ᱮᱱᱛᱮ ᱟᱹᱭᱩᱵ ᱦᱚᱛᱮ ᱛᱮᱜᱮ ᱮᱱᱛᱮ ᱦᱟᱸᱜ ᱦᱩᱭ ᱫᱟᱲᱮᱭᱟᱜᱼᱟ᱾ ᱱᱤᱛ ᱦᱟᱹᱵᱤᱡ ᱫᱚ ᱵᱟᱝ ᱵᱟᱰᱟᱭ ᱠᱟᱱᱟ᱾ ᱦᱮᱸ, ᱵᱟᱝ ᱵᱟᱰᱟᱭ ᱠᱟᱱᱟ᱾ ᱦᱮᱸ᱾ ᱟᱪᱪᱷᱟ ᱫᱤᱫᱤ, ᱢᱩᱪᱟᱹᱫ ᱨᱮ ᱱᱚᱣᱟᱧ ᱠᱩᱞᱤ ᱢᱮᱭᱟ, ᱵᱚᱞᱮ ᱱᱚᱜᱼᱚᱭ ᱢᱟ ᱮᱱᱛᱮ ᱟᱹᱰᱤ ᱰᱷᱮᱨ ᱥᱚᱢᱚᱥᱥᱟᱢ ᱞᱟᱹᱭ ᱠᱮᱫᱟ, ᱫᱟᱜ ᱠᱚᱨᱮᱱᱟᱜ ᱦᱚᱸ ᱢᱩᱥᱠᱤᱞ, ᱱᱚᱰᱮ ᱚᱲᱟᱜ ᱫᱩᱣᱟᱹᱨ ᱦᱚᱸ ᱠᱚ ᱢᱮᱱᱫᱟ ᱵᱟᱹᱲᱤᱡ ᱠᱮᱫ ᱛᱟᱯᱮᱭᱟ ᱠᱚ, ᱱᱩᱠᱨᱤ ᱵᱟᱯᱮ ᱧᱟᱢ ᱞᱮᱫᱟ, ᱥᱮ ᱚᱠᱟᱨᱮ ᱟᱯᱮ ᱠᱚ ᱤᱫᱤᱭᱮᱫ ᱯᱮ ᱚᱸᱰᱮ ᱦᱚᱸ ᱚᱲᱟᱜ ᱫᱚ ᱟᱹᱣᱨᱤᱭᱟ ᱟᱨ ᱟᱹᱣᱨᱤ ᱠᱷᱚᱡ ᱠᱚ ᱞᱟᱜᱟᱭᱮᱫ ᱯᱮᱭᱟ᱾ ᱦᱮᱸ, ᱟᱹᱣᱨᱤ ᱠᱷᱚᱡ ᱠᱚ ᱞᱟᱜᱟᱭᱮᱫ ᱞᱮᱭᱟ᱾ ᱪᱮᱫ ᱵᱚᱞᱮ ᱟᱢ ᱪᱮᱫ ᱮᱢ ᱢᱮᱱᱟ ᱵᱚᱞᱮ ᱱᱚᱣᱟ? ᱪᱮᱫ ᱞᱮ ᱢᱮᱱᱟ, ᱟᱞᱮ ᱫᱚ ᱯᱟᱭᱥᱟ ᱞᱮ ᱮᱢᱟᱣᱟᱞᱮ ᱯᱮ, ᱟᱨ ᱱᱚᱜᱼᱚᱭ ᱢᱟᱞᱮ ᱡᱟ ᱥᱚᱲᱚᱠ ᱠᱚ ᱨᱟᱹᱯᱩᱫ ᱮᱫ ᱛᱟᱞᱮᱭᱟ᱾ ᱟᱞᱮ ᱡᱮᱢᱚᱱ ᱡᱟᱵ ᱛᱟᱵ ᱱᱚᱰᱮ ᱠᱷᱚᱡ ᱵᱟᱞᱮ ᱚᱪᱚᱜᱚᱜᱼᱟ, ᱛᱟᱵ ᱛᱟᱵ ᱱᱚᱣᱟ ᱥᱚᱲᱚᱠ ᱜᱮ ᱛᱟᱦᱮᱸ ᱦᱚᱪᱚᱣᱟᱱ ᱜᱮ᱾ ᱦᱮᱸ, ᱟᱞᱮ ᱞᱮ ᱚᱪᱚᱜᱚᱜᱼᱟ, ᱩᱥᱠᱮ ᱵᱟᱫ ᱥᱚᱲᱚᱠ ᱦᱚᱸ ᱚᱪᱚᱜ ᱯᱮ᱾ ᱦᱮᱸ, ᱟᱨ ᱚᱸᱰᱮ ᱯᱟᱞᱚᱴ ᱵᱟᱞᱮ ᱠᱩᱥᱤᱜ ᱠᱟᱱᱟ, ᱟᱞᱮ ᱫᱚ ᱮᱴᱟᱜ ᱨᱮᱞᱮ ᱠᱩᱥᱤᱜ ᱠᱟᱱᱟ᱾ ᱚᱱᱟ ᱯᱟᱞᱚᱴ ᱫᱚ ᱵᱟᱯᱮ ᱠᱩᱥᱤᱜ ᱠᱟᱱᱟ, ᱡᱟᱦᱟᱸ ᱨᱮᱠᱚ ᱮᱢ ᱠᱟᱜ ᱯᱮ? ᱦᱮᱸ, ᱚᱸᱰᱮ ᱫᱚ ᱵᱟᱞᱮ ᱠᱩᱥᱤᱜ ᱠᱟᱱᱟ᱾ ᱟᱫᱚ ᱚᱱᱟ ᱯᱟᱞᱚᱴ ᱫᱚᱠᱚ ᱦᱤᱥᱟᱹ ᱦᱤᱥᱟᱹ ᱡᱚᱛᱚ ᱦᱚᱲ ᱠᱚ ᱮᱢ ᱠᱟᱜ ᱯᱮ ᱜᱮᱭᱟ? ᱮᱱᱛᱮ ᱧᱮᱞ ᱜᱮ ᱟᱞᱮ ᱫᱚ ᱵᱟᱞᱮ ᱧᱮᱞ ᱟᱠᱟᱫᱟ᱾ ᱟᱹᱣᱨᱤ ᱯᱮ ᱧᱮᱞᱟ? ᱦᱮᱸ, ᱟᱹᱣᱨᱤ ᱞᱮ ᱧᱮᱞᱟ ᱟᱞᱮ ᱫᱚ᱾ ᱟᱪᱪᱷᱟ᱾ ᱦᱮᱸ, ᱵᱟᱞᱮ ᱧᱮᱞ ᱟᱠᱟᱫᱟ᱾ ᱟᱨ ᱥᱮᱱ ᱜᱮ ᱵᱟᱞᱮ ᱥᱮᱱ ᱠᱟᱱᱟ, ᱠᱷᱟᱹᱞᱤ ᱠᱚ ᱩᱫᱩᱜ ᱟᱞᱮ ᱠᱟᱱᱟ ᱢᱚᱪᱟᱛᱮ, "ᱦᱟᱸᱰᱮ ᱪᱟᱞᱟᱜ ᱯᱮ, ᱦᱟᱸᱰᱮ ᱪᱟᱞᱟᱜ ᱯᱮ᱾" ᱦᱮᱸ᱾ ᱟᱨ ᱱᱤᱛ ᱦᱟᱹᱵᱤᱡ ᱫᱚ ᱵᱟᱠᱚ, ᱚᱱᱟ ᱚᱠᱟ ᱴᱷᱮᱡ ᱠᱟᱱᱟ ᱡᱟᱭᱜᱟ, ᱚᱱᱟ ᱫᱚ ᱵᱟᱯᱮ ᱧᱮᱞ ᱠᱟᱫᱟ? ᱵᱟᱞᱮ ᱧᱮᱞ ᱟᱠᱟᱫᱟ᱾ ᱟᱨ ᱛᱚᱵᱮ ᱚᱸᱰᱮ ᱵᱟᱯᱮ ᱠᱩᱥᱤᱭᱟᱜ ᱠᱟᱱᱟ, ᱛᱚ ᱟᱯᱮ ᱫᱚ ᱪᱮᱫᱟᱜ ᱵᱟᱯᱮ ᱠᱩᱥᱤᱭᱟᱜ ᱠᱟᱱᱟ ᱚᱸᱰᱮ ᱫᱚ? ᱪᱮᱫ ᱞᱮᱠᱟ ᱱᱤᱛ? ᱵᱟᱞᱮ ᱠᱩᱥᱤᱭᱟᱜ ᱠᱟᱱᱟ ᱮᱱᱛᱮ᱾ ᱚᱸᱰᱮ ᱡᱟᱭᱜᱟ ᱵᱟᱝ ᱢᱚᱡᱟ? ᱵᱟᱝ ᱢᱚᱡᱽ ᱛᱮ ᱵᱟᱞᱮ, ᱵᱟᱝ ᱢᱚᱡᱟ, ᱦᱚᱲ ᱠᱚ ᱜᱚᱡᱚᱜ ᱠᱟᱱᱟ, ᱚᱸᱰᱮ ᱜᱚᱡ ᱞᱟᱹᱜᱤᱫ ᱠᱚ ᱤᱫᱤ ᱠᱟᱞᱮᱭᱟ᱾ ᱚᱸᱰᱮ ᱫᱚ ᱦᱚᱲ ᱠᱚ ᱜᱚᱡᱚᱜ ᱠᱟᱱᱟ? ᱚᱱᱠᱟ ᱜᱮᱪᱚ ᱠᱚ ᱢᱮᱱᱮᱫ ᱠᱟᱱ ᱮᱱᱛᱮ᱾ ᱢᱟᱥᱟᱱᱤ ᱪᱮᱛᱟᱱ ᱨᱮ᱾ ᱚᱸᱰᱮ ᱫᱚ ᱢᱟᱥᱟᱱᱤ ᱪᱮᱛᱟᱱ ᱠᱟᱱᱟ? ᱢᱟᱨ ᱢᱟᱦᱟᱡᱚᱱ ᱦᱚᱸ ᱱᱚᱛᱮ ᱨᱮᱜᱮ ᱢᱮᱱᱟᱜ ᱠᱚ ᱛᱟᱞᱮᱭᱟ, ᱚᱦᱚ ᱚᱱᱛᱮ ᱫᱚᱞᱮ ᱪᱟᱞᱟᱜᱼᱟ᱾ ᱟᱫᱚ ᱚᱠᱟᱨᱮ ᱜᱚ ᱟᱯᱮ ᱫᱚᱯᱮ ᱢᱮᱱ ᱦᱚᱪᱚᱭᱮᱫ ᱠᱟᱱᱟ? ᱚᱱᱮ ᱮᱱᱛᱮ ᱞᱟᱹᱭ ᱠᱮᱫ ᱛᱮᱞᱜᱟᱢᱟ ᱜᱮ᱾ ᱛᱮᱞᱜᱟᱢᱟ ᱨᱮ? ᱦᱮᱸ, ᱚᱸᱰᱮ ᱫᱚ ᱵᱚᱞᱮ ᱟᱯᱮ ᱦᱚᱸ ᱢᱚᱡᱽ ᱯᱮ ᱥᱩᱵᱤᱫᱷᱟ ᱵᱚᱞᱮ ᱮᱱᱛᱮ ᱵᱚᱞᱮ ᱚᱸᱰᱮ ᱜᱮᱞᱮ ᱠᱷᱚᱡᱽ ᱠᱟᱱᱟ, ᱠᱷᱚᱡᱽ ᱫᱚ ᱮᱱᱛᱮ ᱚᱸᱰᱮ ᱦᱚᱸ ᱵᱟᱞᱮ ᱧᱮᱞ ᱟᱹᱜᱩ ᱠᱟᱜᱼᱟ ᱧᱮᱞ ᱫᱚ ᱵᱚᱞᱮ᱾ ᱮᱱᱦᱚᱸ ᱵᱚᱞᱮ ᱦᱮᱸ, ᱟᱨ ᱚᱸᱰᱮ ᱫᱚᱞᱮ ᱠᱩᱥᱤᱜ ᱠᱟᱱ ᱜᱮᱭᱟ ᱮᱱᱛᱮ᱾ ᱢᱟᱦᱟᱡᱚᱱ ᱦᱚᱸ ᱚᱸᱰᱮ ᱟᱫᱚ ᱟᱪᱪᱷᱟ, ᱱᱚᱰᱮ ᱢᱟ ᱢᱟᱨᱟᱝ ᱜᱚᱧ ᱧᱮᱞᱮᱫ ᱠᱟᱱ ᱟᱹᱰᱤ ᱟᱸᱴ ᱠᱷᱟᱫᱟᱱ ᱢᱟ ᱥᱩᱨ ᱠᱟᱱ ᱞᱮᱠᱟ ᱚᱲᱟᱜ ᱡᱟᱞᱟᱫ᱾ ᱟᱫᱚ ᱵᱚᱛᱚᱨ ᱫᱚ ᱵᱟᱯᱮ ᱟᱹᱭᱠᱟᱹᱣ ᱫᱟ? ᱵᱚᱛᱚᱨᱚᱜ ᱠᱟᱱ ᱜᱮᱭᱟᱞᱮ ᱮᱱᱛᱮ, ᱵᱞᱟᱥᱴᱤᱝ ᱡᱚᱠᱷᱚᱡ ᱢᱟᱞᱮ ᱞᱤᱠᱟᱹᱜ ᱠᱟᱱ ᱮᱠᱟᱞᱛᱮ᱾ ᱵᱞᱟᱥᱴᱤᱝ ᱡᱚᱠᱷᱚᱡ ᱫᱚᱯᱮ ᱞᱤᱠᱟᱹᱜ ᱠᱟᱱᱟ? ᱵᱟᱠᱷᱟᱡ ᱫᱚ᱾ ᱞᱟᱲᱟᱜ ᱠᱟᱱᱟ ᱟᱹᱰᱤ ᱟᱸᱴ? ᱵᱟᱠᱷᱟᱡ ᱫᱚ, ᱟᱹᱰᱤ ᱞᱟᱲᱟᱜ ᱠᱟᱱᱟ᱾ ᱟᱫᱚ ᱪᱮᱫ ᱞᱮᱠᱟ, ᱚᱲᱟᱜ ᱠᱷᱚᱡ ᱫᱚᱯᱮ ᱩᱰᱩᱠᱚᱜ ᱠᱟᱱᱟ ᱩᱱ ᱡᱚᱠᱷᱚᱡ ᱥᱮ ᱪᱮᱫ ᱞᱮᱠᱟ? ᱮᱱᱛᱮ ᱞᱮ ᱩᱰᱩᱠᱚᱜ ᱠᱟᱱ ᱜᱮᱭᱟ, ᱮᱱᱛᱮ ᱵᱞᱟᱥᱴᱤᱝ ᱡᱚᱠᱷᱚᱡ ᱫᱚ ᱮᱱᱛᱮ ᱟᱹᱰᱤ ᱟᱸᱴ ᱞᱤᱠᱟᱹᱜ ᱠᱟᱱᱟ᱾ ᱦᱮᱸ᱾ ᱵᱚᱛᱚᱨ ᱜᱮ ᱵᱟᱝ? ᱦᱮᱸ᱾ ᱵᱚᱞᱮ ᱠᱚ ᱦᱚᱨᱚᱱ ᱠᱷᱟᱡ ᱫᱚᱞᱮ ᱩᱰᱩᱠᱚᱜ ᱠᱟᱱ ᱜᱮᱭᱟ, ᱟᱨ ᱵᱟᱠᱚ ᱦᱚᱨᱚᱱ ᱠᱷᱟᱡ ᱫᱚ ᱮᱱᱛᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱚ ᱚᱠᱚᱭ ᱟᱫᱚ ᱴᱟᱭᱤᱢ ᱵᱟᱞᱮ ᱵᱟᱲᱟᱭ ᱠᱟᱱᱟ, ᱛᱤᱱᱟᱹᱜ ᱴᱟᱭᱤᱢ ᱠᱚ ᱵᱞᱟᱥᱴᱤᱱᱟ, ᱵᱟᱠᱚ ᱵᱞᱟᱥᱴᱤᱱᱟ᱾ ᱚᱠᱚᱭ ᱥᱚᱢᱚᱭ ᱠᱚ ᱧᱮᱞᱮᱫ ᱦᱚᱲ ᱫᱚᱠᱚ ᱩᱰᱩᱠᱚᱜ ᱠᱟᱱᱟ, ᱱᱤᱱᱟᱹᱜ ᱵᱟᱡᱮ ᱠᱚ ᱵᱞᱟᱥᱴᱤᱱᱟ, ᱩᱱᱠᱩ ᱫᱚᱠᱚ ᱩᱰᱩᱠᱚᱜ ᱠᱟᱱᱟ᱾ ᱟᱨ ᱟᱞᱮ ᱴᱷᱮᱡ ᱫᱚ ᱢᱳᱵᱟᱭᱤᱞ ᱠᱚ ᱵᱟᱹᱱᱩᱜ ᱛᱮᱫᱚ ᱮᱱᱛᱮ ᱞᱮ ᱢᱮᱱᱟ, ᱛᱤᱱ ᱡᱚᱠᱷᱚᱡ ᱪᱚᱠᱚ ᱵᱞᱟᱥᱴᱤᱱᱟ᱾ ᱦᱮᱸ᱾ ᱚᱠᱟ ᱫᱚᱞᱮ ᱡᱟᱹᱯᱤᱫ ᱠᱟᱜ ᱠᱟᱱᱟ, ᱚᱠᱟ ᱫᱚᱞᱮ ᱪᱮᱫ ᱠᱚᱪᱚᱞᱮ ᱠᱟᱹᱢᱤ ᱵᱟᱲᱟᱭᱮᱫᱟ ᱩᱱ ᱡᱚᱠᱷᱟᱡ᱾ ᱟᱪᱪᱷᱟ ᱫᱤ, ᱱᱚᱰᱮᱢ ᱢᱮᱱ ᱠᱮᱫᱟ, ᱦᱚᱨᱚᱱ ᱠᱚ ᱵᱚᱞᱮ ᱥᱩᱪᱱᱟ ᱠᱚ ᱮᱢᱚᱜ ᱠᱟᱱᱟ ᱞᱟᱦᱟᱨᱮ? ᱦᱮᱸ, ᱮᱢᱚᱜ ᱠᱟᱱᱟ ᱠᱚ᱾ ᱟᱪᱪᱷᱟ᱾ ᱦᱮᱸ᱾ ᱟᱨ ᱵᱟᱠᱚ ᱦᱚᱨᱚᱱ ᱵᱟᱲᱟᱭᱮᱫ ᱠᱟᱱ᱾ ᱦᱮᱸ, ᱱᱤᱛᱚᱜ ᱫᱚ, ᱞᱟᱦᱟ ᱛᱮᱫᱚ ᱠᱚ ᱦᱮᱸ, ᱞᱟᱦᱟ ᱛᱮᱫᱚ ᱠᱚ ᱦᱚᱨᱚᱱᱮᱫ ᱛᱟᱦᱮᱸᱫ ᱜᱮᱭᱟ᱾ ᱟᱨ ᱱᱤᱛᱚᱜ ᱫᱚ ᱵᱟᱝ? ᱱᱤᱛᱚᱜ ᱫᱚ ᱵᱟᱠᱚ ᱦᱚᱨᱚᱱ ᱮᱫᱟ᱾ ᱟᱨ ᱛᱚᱵᱮ ᱛᱤᱱᱟᱹᱜ, ᱱᱚᱠᱨᱤ ᱫᱚ ᱚᱠᱚᱭ ᱜᱮ ᱵᱟᱯᱮ ᱧᱟᱢ ᱠᱟᱫᱟ ᱥᱮ ᱪᱮᱫ ᱞᱮᱠᱟ? ᱵᱟᱞᱮ ᱧᱟᱢ ᱟᱠᱟᱫᱼᱟ, ᱮᱱᱛᱮ ᱡᱟᱭᱜᱟ ᱵᱟᱝ ᱠᱩᱞᱟᱹᱜ ᱠᱟᱱ ᱛᱟᱞᱮ ᱦᱚᱲ ᱫᱚ, ᱮᱱᱛᱮ ᱵᱟᱞᱮ ᱧᱟᱢ ᱟᱠᱟᱫᱼᱟ᱾ ᱟᱨ ᱡᱟᱦᱟᱸᱭ ᱡᱟᱭᱜᱟ ᱠᱩᱞᱟᱹᱜ ᱩᱱᱠᱩ ᱫᱚᱠᱚ ᱧᱟᱢ ᱵᱟᱲᱟ ᱠᱮᱫᱟ? ᱦᱮᱸ, ᱩᱱᱠᱩ ᱫᱚ ᱮᱱᱛᱮ ᱠᱚ ᱧᱟᱢ ᱵᱟᱲᱟ ᱟᱠᱟᱫᱼᱟ᱾ ᱰᱷᱮᱨ ᱛᱮᱫ ᱜᱮ, ᱩᱱᱟᱹᱜ ᱰᱷᱮᱨ ᱡᱟᱭᱜᱟ ᱫᱚ ᱮᱱᱛᱮ᱾ ᱟᱫᱚ ᱛᱚᱵᱮ ᱚᱠᱚᱭ ᱠᱚ ᱡᱟᱭᱜᱟ ᱵᱟᱝ ᱠᱩᱞᱟᱹᱜ ᱠᱟᱱ ᱛᱟᱯᱮ, ᱩᱱᱠᱩ ᱫᱚ ᱪᱮᱫ ᱠᱚ ᱮᱢᱟ ᱯᱮ? ᱪᱮᱫ ᱦᱚᱸ ᱵᱟᱠᱚ ᱮᱢ ᱠᱟᱜ ᱞᱮᱭᱟ᱾ ᱪᱮᱫ ᱦᱚᱸ ᱵᱟᱝ? ᱵᱟᱝ᱾ ᱟᱫᱚ ᱡᱟᱦᱟᱱᱟᱜ ᱵᱟᱠᱚ ᱮᱢ ᱢᱮᱛᱟᱣ ᱠᱟᱜ ᱯᱮᱭᱟ, ᱱᱚᱣᱟ ᱥᱮ ᱦᱟᱱᱟ ᱯᱮ ᱧᱟᱢᱟ ᱥᱮ ᱪᱮᱫ? ᱪᱮᱫ ᱦᱚᱸ ᱵᱟᱠᱚ ᱮᱢ ᱠᱟᱜ ᱞᱮᱭᱟ᱾ ᱱᱤᱛ ᱦᱟᱹᱵᱤᱡ ᱫᱚ ᱵᱟᱯᱮ ᱧᱟᱢ ᱠᱟᱫᱟ? ᱵᱟᱝ᱾ ᱟᱨ ᱡᱟᱦᱟᱱ ᱚᱱᱟ ᱦᱚᱸ ᱵᱟᱯᱮ ᱵᱩᱡᱷᱟᱹᱣ ᱠᱟᱫᱟ ᱵᱚᱞᱮ ᱧᱟᱢ ᱟᱞᱮ ᱥᱮ ᱵᱟᱞᱮ ᱧᱟᱢᱟ? ᱚᱱᱮ ᱮᱱᱛᱮ ᱵᱟᱠᱚ ᱮᱢ ᱠᱟᱜ ᱞᱮᱠᱷᱟᱡ ᱫᱚ ᱮᱱᱛᱮ ᱵᱟᱞᱮ ᱧᱟᱢ ᱠᱟᱜᱼᱟ᱾ ᱵᱟᱞᱮ ᱵᱩᱡᱷᱟᱹᱣ ᱠᱟᱜᱼᱟ᱾ ᱟᱞᱮ ᱢᱟᱞᱮ ᱨᱚᱲᱮᱫ ᱠᱟᱱ ᱜᱮ ᱵᱚᱞᱮ ᱤᱧᱟᱹᱜ᱾ ᱦᱚᱸ, ᱤᱧᱟᱹᱜ? ᱦᱮᱸ᱾ ᱜᱩᱞᱟᱹᱵ ᱢᱩᱨᱢᱩ᱾ ᱜᱩᱞᱟᱹᱵ ᱢᱩᱨᱢᱩ᱾ ᱦᱮᱸ᱾ ᱟᱨ ᱟᱢ ᱫᱤᱫᱤ? ᱤᱧ ᱫᱚ ᱦᱟᱹᱱᱡᱤ ᱦᱟᱸᱥᱫᱟ᱾ ᱦᱟᱹᱱᱡᱤ ᱦᱟᱸᱥᱫᱟ᱾ ᱦᱮᱸ᱾ ᱟᱨ ᱱᱚᱜᱼᱚᱭ ᱵᱚᱱ ᱟᱸᱡᱚᱢ ᱠᱮᱫ ᱱᱩᱠᱤᱱ ᱴᱷᱮᱡ ᱠᱷᱚᱡ, ᱟᱨ ᱱᱚᱰᱮ ᱟᱹᱰᱤ ᱰᱷᱮᱨ ᱦᱚᱲ ᱱᱚᱝᱠᱟ ᱠᱚ ᱡᱟᱨᱣᱟ ᱟᱠᱟᱱᱟ, ᱟᱨ ᱱᱚᱣᱟ ᱱᱩᱠᱩᱣᱟᱜ ᱟᱹᱰᱤ ᱢᱟᱨᱟᱝ, ᱟᱹᱰᱤ ᱩᱛᱟᱹᱨ ᱫᱩᱠ ᱛᱟᱠᱞᱤᱯ ᱢᱮᱱᱟᱜᱼᱟ᱾ ᱟᱨ ᱱᱚᱣᱟ ᱠᱷᱟᱹᱛᱤᱨ ᱛᱮ ᱡᱟᱦᱟᱸ ᱱᱩᱠᱩ ᱮᱥᱮᱞ ᱠᱷᱚᱡ ᱱᱚᱜᱼᱚᱭ ᱚᱠᱟ ᱫᱚ ᱱᱚᱜᱼᱚᱭ ᱠᱚ ᱱᱚᱰᱮ ᱠᱷᱚᱡ ᱟᱠᱚᱣᱟᱜ ᱡᱟᱭᱜᱟ ᱡᱚᱢᱤ ᱡᱚᱛᱚ ᱠᱚ ᱪᱟᱵᱟ ᱠᱮᱫ ᱛᱟᱠᱚᱣᱟ, ᱢᱮᱱᱠᱷᱟᱱ ᱱᱩᱠᱩᱣᱟᱜ ᱢᱟᱝ ᱠᱟᱱᱟ ᱡᱟᱦᱟᱸ ᱱᱚᱰᱮ ᱢᱤᱫᱴᱮᱡ ᱥᱩᱵᱤᱫᱷᱟ, ᱱᱚᱰᱮ ᱥᱤᱫᱷᱟᱹ ᱦᱚᱨ ᱛᱟᱦᱮᱸ ᱠᱟᱱᱟ, ᱥᱚᱲᱚᱠ ᱛᱟᱦᱮᱸ ᱠᱟᱱᱟ, ᱱᱚᱣᱟ ᱠᱚ ᱪᱟᱵᱟ ᱠᱮᱫ ᱠᱚᱣᱟ᱾ ᱡᱟᱦᱟᱸ ᱱᱚᱝᱠᱟᱛᱮ ᱥᱠᱩᱞ ᱜᱤᱫᱽᱨᱟᱹ ᱦᱚᱸᱠᱚ ᱪᱟᱞᱟᱜ ᱦᱤᱡᱩᱜ ᱠᱟᱱ ᱛᱟᱦᱮᱸᱫ, ᱩᱱᱠᱩ ᱠᱚ ᱫᱤᱠᱠᱟᱹᱛ ᱮᱱᱟ᱾ ᱟᱫᱚ ᱚᱱᱟ ᱞᱟᱹᱜᱤᱫ ᱱᱩᱠᱩ ᱟᱹᱰᱤ ᱥᱚᱢᱚᱥᱭᱟ ᱨᱮ ᱢᱮᱱᱟᱜ ᱠᱚᱣᱟ᱾ ᱟᱨ ᱚᱱᱟ ᱥᱚᱢᱚᱥᱭᱟ ᱠᱷᱟᱹᱛᱤᱨ ᱛᱮ ᱱᱚᱰᱮ ᱱᱩᱠᱩ ᱠᱚ ᱡᱟᱢᱟᱣ ᱠᱟᱱᱟ, ᱡᱮᱢᱚᱱ ᱱᱩᱠᱩᱣᱟᱜ ᱢᱟᱝ ᱯᱩᱨᱟᱹᱜ᱾ ᱟᱨ ᱱᱚᱜᱼᱚ ᱱᱚᱝᱠᱟ ᱱᱩᱠᱩᱣᱟᱜ ᱟᱹᱰᱤ ᱛᱟᱠᱞᱤᱯ ᱟᱨ ᱥᱮ ᱱᱩᱠᱨᱤ ᱠᱚᱦᱚᱸ ᱥᱮ ᱯᱟᱭᱥᱟ ᱴᱟᱠᱟ ᱠᱚᱦᱚᱸ ᱱᱤᱛᱚᱜ ᱚᱱᱟ ᱵᱟᱠᱷᱨᱟ ᱛᱮ ᱵᱟᱠᱚ ᱧᱟᱢ ᱠᱟᱫᱟ᱾ ᱛᱚ ᱱᱤᱱᱟᱹᱜ ᱦᱟᱹᱨᱤᱡ ᱜᱮᱭᱟ᱾ ᱟᱨ ᱱᱚᱣᱟ ᱧᱮᱞ ᱠᱟᱛᱮ ᱟᱯᱮ ᱥᱟᱱᱟᱢ ᱫᱤᱥᱚᱢ ᱨᱮᱱ ᱦᱚᱲ ᱟᱯᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾